ᱪᱚᱴ ᱨᱮ ᱦᱚᱨᱚᱜ ᱠᱟᱱᱟ, ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ᱾ ᱟᱨ ᱱᱚᱣᱟ ᱫᱚ ᱛᱟᱠᱚ ᱴᱨᱟᱰᱤᱥᱚᱱᱟᱞ ᱢᱟᱞᱟ ᱠᱟᱱᱟ ᱟᱨ ᱢᱩ ᱨᱮ ᱱᱚᱝᱠᱟᱭ ᱞᱟᱜᱟᱣ ᱟᱠᱟᱜᱼᱟ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ ᱜᱮ᱾ ᱵᱟᱭ ᱥᱚᱢᱡᱷᱚᱜ ᱠᱟᱱᱟ ᱟᱨ ᱪᱮᱫ ᱛᱤᱧ ᱨᱚᱯᱚᱲᱟ ᱵᱟᱹᱧ ᱵᱟᱲᱟᱭᱟ᱾ ᱟᱠᱚ ᱟᱯᱟᱛᱟᱱᱤ ᱞᱮᱝᱜᱩᱭᱮᱡᱽ ᱛᱮᱜᱮ ᱠᱚ ᱨᱚᱯᱚᱲᱟ᱾ ᱟᱨ ᱱᱚᱰᱮ ᱡᱚᱛᱚ ᱪᱟᱥ ᱟᱨ ᱱᱚᱣᱟ ᱠᱩᱰᱤ ᱛᱮᱜᱮ ᱢᱟᱜ ᱠᱟᱛᱮ ᱠᱚ ᱪᱟᱥᱮᱜᱼᱟ᱾ ᱱᱚᱝᱠᱟ ᱛᱟᱠᱚ᱾ हाँ। हाँ? उसका माने बच्चा लोग का साथ में और हाँ, पाया रहा बच्चा वाला। ᱟᱯᱮ ᱛᱤᱥ ᱥᱟᱹᱨᱤᱛᱮ ᱵᱷᱩᱛ ᱯᱮ ᱧᱮᱞ ᱟᱠᱟᱫ ᱠᱚᱣᱟ? ᱤᱧ ᱦᱚᱸ ᱵᱟᱹᱧ ᱧᱮᱞ ᱟᱠᱟᱫ ᱠᱚᱣᱟ, ᱵᱟᱴ ᱦᱚᱞᱟ ᱧᱤᱫᱟᱹ ᱱᱚᱝᱠᱟᱱ ᱦᱩᱭᱮᱱᱟ, ᱱᱚᱣᱟ ᱢᱟᱲᱟᱝ ᱦᱚᱸ ᱦᱩᱭ ᱟᱠᱟᱱᱟ, ᱜᱤᱫᱽᱨᱟᱹ ᱵᱮᱲᱟ ᱦᱚᱸ ᱤᱧ ᱪᱮᱛᱟᱱ ᱨᱮ ᱵᱷᱩᱛ ᱮ ᱪᱟᱯᱟᱲ ᱢᱟ ᱵᱟᱝᱟ, ᱪᱮᱫ ᱢᱟᱥᱮ ᱚᱛᱟ ᱞᱤᱫᱤᱧᱟ, ᱢᱟᱱᱮ ᱵᱮᱨᱮᱫ, ᱤᱧ ᱴᱨᱟᱭ ᱤᱧ ᱵᱮᱨᱮᱫ ᱵᱟᱠᱷᱨᱟ ᱵᱟᱹᱧ ᱵᱮᱨᱮᱫ ᱫᱟᱲᱮᱭᱟᱜ ᱠᱟᱱᱟ, ᱥᱚᱠᱛᱚᱧ ᱦᱚᱦᱚᱭᱟ, ᱚᱠᱚᱭ ᱦᱚᱸ ᱵᱟᱠᱚ ᱟᱸᱡᱚᱢᱮᱜᱼᱟ᱾ ᱱᱚᱝᱠᱟ ᱫᱚ ᱛᱷᱟᱨᱰ ᱴᱟᱭᱤᱢ ᱦᱩᱭ ᱟᱠᱟᱱᱟ᱾ ᱱᱚᱣᱟ ᱫᱚ 5 ᱥᱟᱞ ᱯᱚᱨᱮ ᱤᱧ ᱥᱟᱶ ᱦᱩᱭᱩᱜ ᱠᱟᱱᱟ, ᱢᱮᱵᱤ ᱟᱯᱮ ᱠᱚ ᱥᱟᱶ ᱦᱚᱸ ᱱᱚᱝᱠᱟ ᱦᱩᱭᱩᱜ ᱜᱮᱭᱟ᱾ ᱚᱱᱟ ᱫᱚ ᱠᱩᱠᱢᱩ ᱠᱟᱱᱟ ᱪᱮ ᱥᱟᱹᱨᱤ ᱠᱟᱱᱟ ᱵᱟᱹᱧ ᱵᱟᱲᱟᱭᱟ, ᱵᱟᱴ 10-15 ᱢᱤᱱᱤᱴ ᱱᱚᱝᱠᱟ ᱪᱟᱹᱞᱩᱭᱮᱱᱟ, ᱛᱟᱨᱯᱚᱨ ᱤᱧ ᱮᱵᱷᱮᱱ ᱮᱱᱟᱹᱧ, ᱛᱚ ᱵᱷᱩᱛ ᱜᱟᱭᱚᱵ᱾ ᱵᱟᱴ ᱪᱮᱫ ᱛᱟᱦᱮᱸ ᱞᱮᱱᱟ ᱵᱟᱹᱧ ᱵᱟᱲᱟᱭᱟ, ᱵᱟᱴ ᱛᱮᱦᱮᱧ ᱦᱳᱴᱮᱞ ᱨᱩᱢ ᱤᱧ ᱵᱚᱫᱚᱞᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱚᱰᱮᱱᱟᱜ ᱴᱮᱢᱯᱩ ᱥᱴᱮᱱᱰ ᱠᱟᱱᱟ, ᱴᱮᱢᱯᱩ ᱜᱮᱠᱚ ᱢᱮᱱᱮᱜᱼᱟ, ᱴᱮᱢᱯᱩ ᱥᱴᱮᱱᱰ, ᱵᱟᱴ ᱴᱮᱢᱯᱩ ᱫᱚ ᱵᱟᱹᱱᱩᱜ ᱟᱹᱱᱤᱡ, ᱱᱚᱝᱠᱟᱱᱟᱜ ᱵᱷᱮᱱ ᱢᱮᱱᱟᱜᱼᱟ᱾ ᱱᱚᱣᱟ ᱛᱮ ᱮᱠᱪᱩᱭᱮᱞᱤ ᱠᱚ ᱤᱫᱤ ᱠᱚᱣᱟ ᱱᱟᱦᱟᱜ᱾ ᱟᱨ ᱤᱧ ᱚᱱᱟ ᱟᱹᱛᱩ ᱛᱮᱫᱚ ᱤᱧ ᱫᱚ ᱞᱳᱠᱟᱞ, ᱢᱟᱱᱮ ᱞᱳᱠᱟᱞ ᱜᱟᱹᱰᱤ ᱛᱤᱧ ᱫᱟᱬᱟᱱ ᱞᱟᱹᱜᱤᱫ, ᱪᱮᱫᱟᱜ ᱥᱮ ᱩᱱᱟᱹᱜ ᱯᱩᱭᱥᱟᱹ ᱤᱧ ᱵᱟᱹᱧ ᱤᱱᱵᱷᱮᱥᱴᱟ᱾ ᱛᱚ ᱱᱚᱰᱮ ᱠᱷᱚᱱ ᱱᱟᱦᱟᱜ ᱵᱚᱱ ᱥᱮᱱᱚᱜᱼᱟ ᱛᱮᱦᱮᱧ ᱫᱚ ᱟᱯᱟᱛᱟᱱᱤ ᱴᱨᱟᱭᱤᱵᱽ ᱫᱚ ᱧᱮᱞ ᱵᱟᱠᱷᱨᱟ᱾ ᱩᱱᱠᱩ ᱴᱨᱟᱭᱤᱵᱽ ᱫᱚ ᱡᱟᱦᱟᱸ ᱮᱜᱽᱨᱤᱠᱟᱞᱪᱟᱨ ᱛᱟᱠᱚ, ᱮᱜᱽᱨᱤᱠᱟᱞᱪᱟᱨ ᱤᱠᱳᱥᱤᱥᱴᱮᱢ ᱢᱮᱱᱟᱜᱼᱟ ᱥᱮ, ᱚᱱᱟ ᱛᱟᱠᱚ ᱵᱷᱮᱜᱟᱨ ᱜᱮᱭᱟ᱾ ᱟᱨ ᱵᱷᱮᱜᱟᱨ ᱨᱚᱠᱚᱢ ᱠᱚ ᱪᱟᱥᱟ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱟᱨ ᱟᱠᱚᱣᱟᱜ ᱠᱟᱞᱪᱟᱨ ᱟᱹᱰᱤ ᱜᱮ ᱤᱭᱩᱱᱤᱠ ᱜᱮᱭᱟ᱾ ᱩᱱᱠᱩ ᱴᱷᱮᱱ ᱵᱚᱱ ᱥᱮᱱᱚᱜᱼᱟ ᱟᱨ ᱟᱹᱛᱩ ᱠᱚ ᱠᱟᱹᱴᱤᱡ ᱵᱚᱱ ᱫᱟᱬᱟ ᱵᱟᱲᱟ ᱧᱚᱜᱟ᱾ ᱟᱨᱦᱚᱸ ᱟᱹᱰᱤ ᱜᱟᱱ ᱡᱤᱱᱤᱥ ᱢᱮᱱᱟᱜᱼᱟ ᱡᱟᱦᱟᱸ ᱫᱚᱧ ᱫᱮᱠᱷᱟᱣ ᱟᱯᱮᱭᱟ, ᱡᱤᱨᱳ ᱵᱷᱮᱞᱤ ᱡᱟᱦᱟᱸ ᱢᱮᱱᱟᱜᱼᱟ ᱚᱱᱟ ᱠᱚ ᱦᱚᱸᱧ ᱫᱮᱠᱷᱟᱣ ᱟᱯᱮᱭᱟ᱾ So let's start the video. ᱱᱚᱣᱟ ᱜᱟᱹᱰᱤ ᱢᱮᱱᱟᱜᱼᱟ ᱱᱟᱦᱟᱜ, ᱱᱚᱣᱟ ᱵᱷᱮᱱ, ᱱᱚᱣᱟ ᱛᱮᱵᱚᱱ ᱥᱮᱱᱚᱜᱼᱟ᱾ ᱟᱨ ᱱᱚᱰᱮ ᱢᱤᱫᱴᱟᱝ ᱵᱚᱭᱦᱟ ᱢᱮᱱᱟᱭᱟ᱾ क्या नाम है भैया आपका? मेरा नाम बामिनी युबे। बामिनी युबे। हाँ। सो हम लोग टूरिस्ट इधर आ रहे हैं, कैसे लग रहा है आपको? बहुत अच्छा लग रहा है आपको मिलके। अच्छा लग रहा है ना? हाँ। तो अरुणाचल प्रदेश में भी धीरे धीरे टूरिस्ट आएगा। हाँ, अभी धीरे धीरे आ ही रहा है, रास्ता भी अच्छा बन रहा है, बन रहा है, इसका कारण से टूरिस्ट भी आ रहा है। हाँ, कल आया तो रास्ता यहाँ तक तो सही है। हाँ। और ईटानगर में भी फ्लाइट व्लाइट चालू हो गया है। चालू हो गया दोनी पोलो। हाँ, सब ठीक ठाक है और थोड़ा बहुत रास्ता का ये ठीक होने से हो जाएगा। हाँ, अभी टूरिस्ट के लिए थोड़ा सुविधा हो गया। हाँ, ठीक है, चलो, मैं तो जा रहा हूँ गाँव घूम के आएंगे। होगा, होगा, अच्छे से घूमिए। हो गया ना? हाँ। होगा, ठीक। हाँ, thank you. ᱱᱚᱣᱟ ᱫᱚ ᱟᱯᱟᱛᱟᱱᱤ ᱴᱨᱟᱭᱤᱵᱽ ᱠᱚᱣᱟᱜ ᱵᱟᱹᱫᱽ ᱠᱟᱱᱟ᱾ ᱟᱨ ᱱᱤᱛᱚᱝ ᱫᱚ ᱪᱟᱥ ᱥᱤᱡᱤᱱ ᱵᱟᱝ ᱠᱟᱱᱟ, ᱵᱟᱴ ᱱᱩᱠᱩᱣᱟᱜ ᱡᱟᱦᱟᱸ ᱪᱟᱥ ᱨᱮᱭᱟᱜ ᱯᱨᱚᱥᱮᱥ ᱛᱟᱦᱮᱱᱟ, ᱚᱱᱟ ᱫᱚ ᱵᱷᱮᱜᱟᱨ ᱜᱮᱭᱟ᱾ ᱦᱩᱲᱩ ᱥᱟᱶᱛᱮ ᱦᱟᱹᱠᱩ ᱠᱚ ᱪᱟᱥ ᱠᱚᱣᱟ ᱱᱚᱰᱮ, ᱵᱟᱹᱫᱽ ᱨᱮᱜᱮ ᱦᱟᱹᱠᱩ ᱠᱚ ᱪᱟᱥ ᱠᱚᱣᱟ᱾ ᱚᱱᱟ ᱛᱷᱨᱩ ᱛᱮ ᱟᱠᱚ ᱠᱚ ᱢᱟᱱᱟᱣᱟ ᱡᱮ ᱦᱩᱲᱩ ᱵᱮᱥ ᱦᱩᱭᱩᱜᱼᱟ, ᱚᱱᱠᱟ ᱠᱚ ᱪᱟᱥ ᱠᱚᱣᱟ᱾ ᱟᱨ ᱡᱚᱠᱷᱚᱱ ᱱᱚᱣᱟ ᱯᱩᱨᱟᱹ ᱪᱟᱥ ᱛᱟᱦᱮᱸ ᱠᱚᱜᱼᱟ ᱥᱮ, ᱩᱱ ᱡᱚᱠᱷᱚᱱ ᱯᱩᱨᱟᱹ ᱩᱱᱟᱹᱜ ᱱᱟᱯᱟᱭ ᱜᱨᱤᱱᱤ ᱟᱨ ᱥᱟᱥᱟᱝ ᱧᱮᱞᱚᱜᱼᱟ ᱥᱮ, ᱟᱹᱰᱤ ᱢᱚᱡᱽ ᱧᱮᱞᱚᱜᱼᱟ᱾ ᱟᱨ ᱛᱟᱭᱚᱢ ᱯᱟᱥᱴᱟ ᱵᱩᱨᱩ ᱢᱮᱱᱟᱜᱼᱟ, ᱱᱚᱛᱮ ᱨᱮᱦᱚᱸ ᱟᱹᱛᱩ ᱢᱮᱱᱟᱜᱼᱟ᱾ ᱟᱨ ᱡᱟᱦᱟᱸ ᱡᱤᱨᱳ ᱢᱤᱭᱩᱡᱤᱠ ᱯᱷᱮᱥᱴᱤᱵᱷᱮᱞ ᱦᱩᱭᱩᱜᱼᱟ, ᱚᱱᱟ ᱫᱚ ᱱᱚᱜᱼᱚ ᱱᱚᱣᱟ ᱡᱟᱦᱟᱸ ᱚᱱᱟ ᱩᱴᱷᱟᱹᱱᱤ ᱵᱟᱯᱮ ᱧᱮᱞᱮᱜᱼᱟ, ᱚᱱᱟ ᱚᱸᱰᱮ ᱡᱤᱨᱳ ᱢᱤᱭᱩᱡᱤᱠ ᱯᱷᱮᱥᱴᱤᱵᱷᱮᱞ ᱦᱩᱭᱩᱜ ᱜᱮᱭᱟ᱾ ᱟᱨ ᱱᱚᱝᱠᱟᱛᱮ ᱱᱤᱛᱚᱝ ᱠᱟᱹᱢᱤ ᱵᱟᱠᱷᱨᱟ ᱩᱱᱠᱩ ᱡᱟᱦᱟᱸ ᱟᱹᱛᱩ ᱦᱚᱲ ᱠᱚᱠᱚ ᱥᱮᱱᱚᱜ ᱠᱟᱱᱟ᱾ ᱟᱨ ᱱᱚᱛᱮ ᱨᱮᱫᱚ ᱱᱚᱣᱟ ᱫᱚ ᱦᱟᱭᱣᱮ, ᱢᱮᱱ ᱦᱟᱭᱣᱮ ᱠᱟᱱᱟ, ᱱᱚᱝᱠᱟ ᱛᱮᱫᱚ, ᱱᱚᱝᱠᱟ ᱫᱚ ᱢᱮᱱ ᱦᱟᱭᱣᱮ ᱠᱟᱱᱟ᱾ ᱟᱨ ᱱᱤᱛᱚᱝ ᱦᱟᱸᱜ ᱟᱹᱛᱩ ᱵᱷᱤᱛᱤᱨ ᱵᱚᱱ ᱥᱮᱱᱚᱜᱼᱟ, ᱴᱨᱟᱭᱵᱮᱞ ᱠᱚ ᱥᱟᱞᱟᱜ ᱵᱚᱱ ᱧᱟᱯᱟᱢᱟ᱾ ᱵᱟᱨᱭᱟ ᱯᱮᱭᱟ ᱟᱹᱛᱩ ᱱᱟᱦᱟᱜ ᱛᱮᱦᱮᱧ ᱤᱧ ᱵᱷᱤᱡᱤᱴ ᱞᱟᱹᱜᱤᱫ᱾ ᱟᱨ ᱵᱟᱹᱫᱽ ᱫᱚ ᱱᱚᱜᱼᱚ ᱱᱚᱝᱠᱟ ᱯᱩᱨᱟᱹ ᱛᱟᱠᱚ ᱢᱮᱱᱟᱜᱼᱟ᱾ ᱟᱨ ᱟᱲᱮ ᱯᱮ ᱧᱮᱞ ᱠᱷᱟᱱ ᱟᱲᱮ ᱯᱩᱨᱟᱹ ᱛᱟᱠᱚ ᱪᱤᱠᱟᱹᱬ ᱜᱮᱭᱟ, ᱯᱩᱨᱟᱹ ᱪᱤᱠᱟᱹᱬ ᱟᱲᱮ, ᱡᱟᱦᱟᱸ ᱞᱮᱠᱟ ᱥᱤᱢᱮᱱᱴ ᱛᱮ ᱯᱞᱟᱥᱴᱟᱨ ᱟᱠᱟᱱ ᱞᱮᱠᱟ ᱧᱮᱞᱚᱜᱼᱟ, ᱚᱱᱠᱟ ᱢᱮᱱᱟᱜᱼᱟ᱾ ᱛᱚ ᱵᱟᱹᱫᱽ ᱵᱟᱹᱧ ᱧᱮᱞ ᱠᱮᱜᱼᱟ, ᱦᱩᱲᱩ ᱦᱩᱱᱟᱹᱝ ᱪᱟᱥ ᱠᱚᱜ ᱠᱷᱟᱱ ᱦᱟᱹᱠᱩ ᱦᱩᱱᱟᱹᱝ ᱯᱷᱤᱥᱤᱝ ᱠᱮ, ᱦᱟᱹᱠᱩ ᱥᱟᱵ ᱠᱚᱜᱮᱭᱟ ᱠᱚ ᱱᱚᱰᱮ ᱡᱟᱦᱟᱸ ᱴᱩᱨᱤᱥᱴ ᱠᱚ ᱦᱤᱡᱩᱜ ᱜᱮᱭᱟ᱾ ᱟᱨ ᱟᱲᱮ ᱱᱚᱰᱮᱱᱟᱜ ᱧᱮᱞ ᱯᱮ ᱛᱤᱱᱟᱹᱜ ᱪᱤᱠᱟᱹᱬᱟ, ᱧᱮᱞ ᱠᱮᱜᱼᱟ ᱯᱮ ᱦᱟᱱᱮ ᱯᱩᱨᱟᱹ ᱥᱤᱢᱮᱱᱴ ᱛᱮ ᱵᱮᱱᱟᱣ ᱟᱠᱟᱱ ᱞᱮᱠᱟ᱾ ᱱᱚᱛᱮ ᱯᱩᱨᱟᱹ ᱵᱩᱨᱩ ᱢᱮᱱᱟᱜᱼᱟ ᱟᱨ ᱟᱹᱛᱩ ᱦᱚᱸ ᱢᱮᱱᱟᱜᱼᱟ, ᱟᱹᱰᱤ ᱱᱟᱯᱟᱭ ᱱᱟᱡᱟᱨᱟ ᱢᱮᱱᱟᱜᱼᱟ᱾ ᱪᱚᱞᱚ ᱱᱚᱰᱮ ᱠᱷᱚᱱ ᱵᱚᱱ ᱥᱮᱱ ᱞᱮᱱ ᱜᱮ᱾ ᱟᱯᱟᱛᱟᱱᱤ ᱴᱨᱟᱭᱤᱵᱽ ᱢᱮᱱᱟᱜ ᱠᱚᱣᱟ, ᱩᱱᱠᱩ ᱟᱹᱛᱩ ᱛᱤᱧ ᱦᱮᱡ ᱟᱠᱟᱱᱟ᱾ ᱟᱨ ᱟᱹᱛᱩ ᱨᱮ, ᱚᱲᱟᱜ ᱨᱮᱢᱟ, ᱱᱚᱣᱟ ᱟᱹᱛᱩ ᱨᱮᱢᱟ ᱚᱠᱚᱭ ᱦᱚᱸ ᱜᱮ ᱵᱟᱹᱱᱩᱜ ᱠᱚᱣᱟ, ᱡᱚᱛᱚ ᱚᱲᱟᱜ ᱵᱷᱤᱛᱨᱤ ᱨᱮ ᱢᱮᱱᱟᱜ ᱠᱚᱣᱟ ᱟᱨ ᱡᱚᱛᱚ ᱵᱟᱹᱫᱽ ᱛᱮᱠᱚ ᱥᱮᱱ ᱟᱠᱟᱱᱟ᱾ ᱟᱨ ᱱᱩᱠᱩ ᱚᱲᱟᱜ ᱫᱚ ᱱᱚᱝᱠᱟ ᱟᱯᱟᱨ ᱨᱮᱜᱮ ᱛᱟᱦᱮᱱᱟ, ᱪᱮᱫ ᱪᱚᱴ ᱨᱮᱜᱮ, ᱠᱟᱹᱴᱤᱡ ᱚᱛ ᱠᱷᱚᱱ 5 ᱯᱷᱩᱴ 4 ᱯᱷᱩᱴ ᱪᱮᱛᱟᱱ ᱨᱮ ᱛᱟᱦᱮᱱᱟ ᱡᱚᱛᱚ ᱚᱲᱟᱜ᱾ ᱧᱮᱞ ᱯᱮ, ᱱᱚᱣᱟ ᱦᱚᱸ ᱚᱛ ᱠᱷᱚᱱ ᱪᱚᱴ ᱨᱮᱜᱮ ᱢᱮᱱᱟᱜᱼᱟ, ᱚᱱᱟ ᱚᱲᱟᱜ ᱦᱚᱸ, ᱡᱚᱛᱚ ᱚᱲᱟᱜ ᱜᱮ ᱚᱛ ᱠᱷᱚᱱ ᱪᱚᱴ ᱨᱮ ᱛᱟᱦᱮᱱᱟ, because region ᱫᱚ ᱱᱚᱣᱟ ᱠᱟᱱᱟ ᱠᱤ ᱫᱟᱜ ᱠᱷᱟᱹᱛᱤᱨ ᱟᱨ ᱨᱟᱵᱟᱝ ᱜᱮᱭᱟ ᱛᱚ, ᱚᱱᱟ ᱠᱷᱟᱹᱛᱤᱨ ᱟᱨ ᱱᱚᱝᱠᱟ ᱪᱚᱴ ᱨᱮ ᱯᱩᱨᱟᱹ ᱠᱚ ᱚᱲᱟᱜ ᱠᱟᱱᱟ ᱱᱚᱝᱠᱟ᱾ ᱟᱨ ᱟᱹᱰᱤ ᱱᱟᱯᱟᱭ ᱜᱮᱭᱟ, ᱵᱟᱴ ᱦᱚᱲ ᱜᱮ ᱵᱟᱹᱱᱩᱜ ᱠᱚᱣᱟ, ᱵᱟᱹᱧ ᱧᱮᱞ ᱧᱟᱢᱮᱫ ᱠᱚᱣᱟ᱾ ᱦᱚᱲ ᱥᱟᱶ ᱜᱮ ᱧᱟᱯᱟᱢᱚᱜ ᱵᱟᱠᱷᱨᱟᱧ ᱦᱮᱡ ᱟᱠᱟᱱᱟ, ᱦᱚᱲ ᱵᱟᱹᱱᱩᱜ ᱠᱚᱣᱟ᱾ ᱪᱚᱞᱚ ᱡᱟᱦᱟᱸᱭ ᱥᱟᱶ ᱜᱮ ᱨᱚᱯᱚᱲ ᱞᱮᱱ ᱜᱤᱧ ᱦᱟᱯᱮ᱾ ट्राइबल लोग से मिलना था, देखना। तू जाके पूछो, हम काम नहीं करता है। ओके, ठीक है, हाँ। ᱥᱳ ᱟᱯᱮ ᱱᱚᱰᱮ ᱡᱟᱦᱟᱸ ᱞᱮᱠᱟ ᱯᱮ ᱧᱮᱞ ᱧᱟᱢᱮ ᱠᱟᱱᱟ, ᱮᱠᱪᱩᱭᱮᱞ ᱨᱮ ᱡᱟᱦᱟᱸ ᱫᱟᱫᱤ ᱛᱟᱦᱮᱱᱟᱠᱚ ᱟᱯᱟᱛᱟᱱᱤ ᱴᱨᱟᱭᱤᱵᱽ ᱨᱮ ᱱᱚᱝᱠᱟ, ᱟᱨ ᱱᱩᱠᱩ ᱫᱚ 60-70 ᱤᱭᱟᱨᱥ ᱫᱷᱟᱹᱵᱤᱡ ᱠᱚ ᱠᱟᱹᱢᱤ ᱜᱮᱭᱟ ᱠᱚ ᱵᱟᱹᱫᱽ ᱨᱮ᱾ ᱱᱤᱛᱚᱝ ᱱᱚᱰᱮ ᱠᱚ ᱪᱟᱥᱮᱜᱼᱟ, ᱠᱷᱮᱛᱤᱭᱮᱜᱼᱟ ᱠᱚ, ᱟᱨ ᱱᱚᱣᱟ ᱫᱚ ᱵᱟᱹᱫᱽ ᱠᱟᱱᱟ ᱛᱟᱠᱚ᱾ ᱟᱨ ᱱᱩᱭ ᱦᱚᱸ ᱯᱩᱨᱟᱹ ᱡᱚᱛᱚ ᱦᱚᱲ ᱱᱤᱛᱚᱝ ᱫᱚ ᱢᱟᱱᱮ ᱟᱹᱛᱩ ᱠᱷᱚᱱ ᱫᱚ ᱵᱟᱹᱫᱽ ᱠᱟᱹᱢᱤ ᱠᱚ ᱥᱮᱱ ᱟᱠᱟᱱᱟ᱾ ᱤᱧ ᱱᱩᱭ ᱢᱤᱫᱴᱟᱝ ᱧᱟᱢ ᱠᱮᱫᱟ, ᱚᱱᱟ ᱠᱷᱟᱹᱛᱤᱨ ᱤᱧ ᱦᱮᱡ ᱮᱱᱟ᱾ ᱦᱮᱸ᱾ ᱟᱨ ᱤᱧ ᱦᱤᱱᱫᱤ ᱱᱩᱭ ᱵᱟᱭ ᱥᱚᱢᱡᱷᱟᱹᱜ ᱠᱟᱱᱟ, ᱟᱨ ᱪᱮᱫ ᱛᱤᱧ ᱨᱚᱯᱚᱲᱟ ᱵᱟᱹᱧ ᱵᱟᱲᱟᱭᱟ᱾ ᱟᱠᱚ ᱟᱯᱟᱛᱟᱱᱤ ᱞᱮᱝᱜᱩᱭᱮᱡᱽ ᱛᱮᱜᱮ ᱠᱚ ᱨᱚᱯᱚᱲᱟ᱾ ᱟᱨ ᱱᱚᱰᱮ ᱡᱚᱛᱚ ᱪᱟᱥ, ᱟᱨ ᱱᱚᱣᱟ ᱠᱩᱰᱤ ᱛᱮᱜᱮ ᱢᱟᱜ ᱠᱟᱛᱮ ᱠᱚ ᱪᱟᱥᱮᱜᱼᱟ, ᱱᱚᱝᱠᱟ ᱛᱟᱠᱚ ᱢᱮᱱᱟᱜᱼᱟ᱾ ᱢᱟᱱᱮ ᱱᱚᱰᱮᱱᱟᱜ ᱡᱟᱦᱟᱸ ᱤᱭᱟᱹ, ᱟᱨ ᱱᱚᱰᱮ ᱫᱚ ᱵᱟᱹᱫᱽ ᱠᱟᱱᱟ, ᱱᱚᱜᱼᱚ ᱱᱚᱝᱠᱟ ᱡᱟᱦᱟᱸ ᱞᱮᱠᱟ ᱫᱟᱜ ᱥᱴᱚᱠ ᱠᱚ ᱫᱚᱦᱚ ᱟᱠᱟᱫᱼᱟ, ᱱᱚᱜᱼᱚ ᱱᱚᱝᱠᱟ ᱟᱨᱟᱜ ᱜᱮ᱾ ᱟᱨ ᱱᱚᱰᱮ ᱱᱟᱦᱟᱜ ᱪᱟᱥ ᱦᱩᱭᱩᱜ ᱞᱟᱹᱜᱤᱫ ᱟᱨ ᱢᱟᱜ ᱜᱮ, ᱚᱱᱟ ᱠᱷᱟᱹᱛᱤᱨ᱾ ᱠᱷᱮᱛᱤ ᱠᱚᱨᱮ ᱥᱮ? ᱦᱮᱸ᱾ ᱛᱳᱨ ᱱᱟᱢ ᱠᱤ? ᱱᱟᱢ᱾ ᱱᱟᱢ? ᱢᱤᱪᱤ ᱟᱨᱩ᱾ ᱢᱤᱪᱤ ᱟᱨᱩ᱾ ᱟᱪᱪᱷᱟ, ᱟᱪᱪᱷᱟ, ᱧᱩᱛᱩᱢ ᱛᱟᱭ ᱤᱧ ᱠᱩᱞᱤ ᱠᱮᱫᱟ, ᱢᱤᱪᱤ ᱟᱨᱩ ᱧᱟᱢ ᱠᱮᱜᱼᱟ᱾ ᱟᱨ ᱞᱟᱹᱭᱟᱫ ᱫᱮᱭᱟ ᱦᱤᱱᱫᱤ ᱛᱮᱜᱮ ᱠᱤ ᱤᱧ ᱦᱟᱱᱛᱮ ᱠᱷᱚᱱᱤᱧ ᱦᱮᱡ ᱟᱠᱟᱱᱟ, ᱵᱟᱴ ᱥᱚᱢᱡᱷᱟᱹᱣ ᱮᱱᱟ ᱪᱮ ᱵᱟᱝᱟ ᱵᱟᱹᱧ ᱵᱟᱰᱟᱭᱟ, ᱱᱚᱝᱠᱟ ᱜᱤᱧ ᱞᱟᱹᱭᱟᱫ ᱫᱮᱭᱟ᱾ ᱳᱠᱮ, ᱠᱟᱡᱽ ᱠᱚᱨᱚ᱾ ᱠᱟᱢ ᱠᱟᱨᱤᱭᱮ᱾ ᱦᱮᱸ, ᱠᱟᱢ ᱡᱚᱛᱚ ᱠᱚᱨᱟ᱾ ᱦᱮᱸ᱾ ᱱᱚ ᱦᱟᱝ ᱵᱤᱡᱟ ᱵᱤᱡᱟ ᱢᱟᱱᱤ ᱯᱟ ᱮᱱᱮ ᱯᱟ᱾ मुझे समझ में नहीं आ रहा है। ᱦᱟᱝ ᱵᱤᱡᱟ ᱵᱤᱡᱟ ᱢᱟ ᱮᱱᱮ ᱯᱟ ᱠᱷᱟᱪᱤ ᱠᱟᱢ᱾ ᱦᱮᱸ, ᱦᱮᱸ᱾ 100 नहीं। खुश है ना? खुश है ना? ᱥᱳ ᱱᱩᱠᱩ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱱᱤᱛᱚᱜ ᱢᱟ ᱢᱤᱫᱴᱟᱝ ᱜᱮ ᱧᱟᱢ ᱟᱠᱟᱫᱮᱭᱟ ᱵᱟᱹᱫᱽ ᱨᱮ, ᱟᱨ ᱟᱠᱚᱣᱟᱜ ᱡᱟᱦᱟᱸ ᱰᱤᱴᱮᱞ ᱱᱟᱦᱟᱜ ᱤᱧ ᱞᱟᱹᱭ ᱟᱠᱚᱣᱟ, ᱪᱮᱫᱟᱜ ᱢᱮᱫᱦᱟ ᱨᱮ ᱱᱚᱝᱠᱟ ᱴᱟᱴᱩ ᱠᱚ ᱵᱮᱱᱟᱣᱟ, ᱢᱩ ᱨᱮ ᱪᱮᱫᱟᱜ ᱦᱮᱸᱫᱮᱭᱟᱜ ᱠᱚ ᱞᱟᱜᱟᱣᱟ, ᱚᱱᱟ ᱠᱚᱨᱮᱱᱟᱜ ᱰᱤᱴᱮᱞ ᱱᱟᱦᱟᱜ ᱤᱧ ᱞᱟᱹᱭ ᱟᱯᱮᱭᱟ᱾ ᱟᱨ ᱱᱚᱣᱟ ᱫᱚ ᱛᱟᱠᱚ ᱵᱟᱹᱫᱽ ᱢᱮᱱᱟᱜᱼᱟ, ᱟᱨ ᱱᱩᱠᱩ ᱫᱚ ᱱᱚᱝᱠᱟ ᱠᱩᱰᱤ ᱛᱮ ᱢᱟᱜ ᱠᱟᱛᱮ ᱠᱚ ᱪᱟᱥᱟ, ᱟᱨ ᱡᱟᱦᱟᱸ ᱞᱮᱠᱟᱧ ᱞᱟᱹᱭᱟᱫ ᱯᱮᱭᱟ, ᱵᱟᱹᱫᱽ ᱨᱮ ᱦᱟᱹᱠᱩ ᱠᱚ ᱟᱲᱟᱜ ᱠᱚᱣᱟ᱾ ᱟᱨ ᱢᱤᱫᱴᱟᱝ ᱟᱹᱛᱩ ᱢᱮᱱᱟᱜᱼᱟ, ᱚᱸᱰᱮ ᱱᱟᱦᱟᱜ ᱤᱧ ᱥᱮᱱᱚᱜ ᱞᱟᱹᱜᱤᱫ ᱱᱟᱦᱟᱜ, ᱟᱨ ᱚᱸᱰᱮ ᱥᱮᱱ ᱠᱟᱛᱮ ᱱᱟᱦᱟᱜ ᱡᱚᱛᱚ ᱰᱤᱴᱮᱞ ᱱᱟᱦᱟᱜ, ᱟᱨ ᱫᱷᱚᱨᱚ ᱧᱟᱢ ᱠᱮᱫ ᱠᱚᱣᱟ ᱱᱟᱦᱟᱜ ᱥᱟᱸᱜᱮ ᱫᱷᱟᱨᱟ, ᱚᱲᱟᱜ ᱠᱷᱚᱱᱟᱜ ᱤᱧ ᱫᱮᱠᱷᱟᱣ ᱟᱯᱮᱭᱟ, ᱟᱨ ᱰᱤᱴᱮᱞ ᱤᱧ ᱞᱟᱹᱭ ᱟᱯᱮᱭᱟ ᱡᱚᱛᱚ ᱟᱠᱚᱣᱟᱜ ᱡᱟᱦᱟᱸ ᱢᱟᱲᱟᱝ ᱠᱷᱚᱱ ᱱᱤᱛᱚᱝ ᱫᱷᱟᱹᱵᱤᱡ ᱪᱮᱫᱟᱜ ᱚᱱᱠᱟ ᱠᱚ ᱞᱟᱜᱟᱣᱮᱫᱼᱟ᱾ ᱛᱚ ᱟᱨ ᱤᱱᱴᱟᱨᱮᱥᱴᱤᱝ ᱠᱟᱛᱷᱟ, ᱱᱩᱠᱩ 70-80 ᱵᱚᱨᱥᱚ ᱫᱷᱟᱹᱵᱤᱡ ᱠᱟᱹᱢᱤ ᱠᱟᱱᱟ ᱠᱚ, ᱧᱮᱞ ᱯᱮ, ᱩᱱᱤ ᱵᱟᱭ ᱛᱟᱲᱟᱢ ᱫᱟᱲᱮᱭᱟᱜ ᱠᱟᱱᱟ, ᱠᱟᱹᱢᱤ ᱠᱟᱱ ᱜᱮᱭᱟ᱾ ᱤᱧ ᱠᱟᱹᱴᱤᱡ ᱪᱩᱞᱩᱝ ᱯᱩᱭᱥᱟᱹᱭ ᱠᱚᱭ ᱠᱤᱫᱤᱧᱟ, ᱮᱢᱟᱫ ᱫᱤᱭᱟᱹᱧ ᱠᱚᱢ ᱧᱚᱜ ᱠᱷᱚᱨᱪᱟ ᱵᱟᱠᱷᱨᱟ᱾ ᱥᱳ ᱱᱚᱣᱟ ᱠᱩᱥᱤ ᱵᱩᱡᱷᱟᱹᱜ ᱠᱟᱱᱟ ᱡᱮ ᱢᱟᱱᱮ ᱱᱚᱰᱮ ᱩᱱᱟᱹᱜ ᱚᱨᱜᱟᱱᱤᱠ ᱯᱷᱩᱰ ᱢᱮᱱᱟᱜᱼᱟ, ᱡᱟᱦᱟᱸ ᱠᱷᱟᱹᱛᱤᱨ ᱫᱚ ᱱᱤᱛᱚᱝ ᱫᱷᱟᱹᱵᱤᱡ ᱟᱠᱚ ᱵᱮᱥ ᱢᱮᱱᱟᱜ ᱠᱚᱣᱟ, ᱢᱟᱱᱮ ᱛᱟᱲᱟᱢ ᱫᱟᱲᱮᱭᱟᱜ ᱠᱟᱱᱟ ᱠᱚ, ᱠᱟᱹᱢᱤ ᱫᱟᱲᱮᱭᱟᱜ ᱠᱟᱱᱟ ᱠᱚ, ᱟᱨ ᱥᱤ ᱫᱚ ᱵᱟᱠᱚ ᱥᱤᱭᱟ, ᱱᱚᱰᱮ ᱫᱚ ᱠᱩᱰᱤ ᱛᱮᱜᱮ ᱠᱚ ᱢᱟᱜᱟ᱾ ᱥᱳ ᱫᱮᱞᱟ ᱵᱚᱱ ᱟᱨ ᱢᱤᱫᱴᱟᱝ ᱟᱹᱛᱩ ᱵᱚᱱ ᱥᱮᱱ ᱞᱮᱱ ᱜᱮ᱾ ᱮᱠᱪᱩᱭᱮᱞ ᱢᱮ ᱱᱚᱰᱮ ᱢᱟ ᱦᱤᱱᱫᱤ ᱵᱟᱠᱚ ᱥᱚᱢᱡᱷᱚᱜ ᱠᱟᱱ ᱛᱟᱦᱮᱸᱫ᱾ ᱱᱚᱰᱮ ᱢᱤᱫᱴᱟᱝ ᱱᱟᱱᱤ ᱢᱮᱱᱟᱭᱟ, ᱡᱟᱦᱟᱸᱭ ᱥᱟᱶ ᱱᱟᱦᱟᱜ ᱵᱚᱱ ᱜᱟᱞᱢᱟᱨᱟᱣᱟ᱾ ये भैया मुझे हेल्प कर रहे हैं। ᱮᱠᱪᱩᱭᱮᱞ ᱨᱮ ᱢᱮᱱᱟ ᱤᱧ ᱴᱨᱟᱰᱤᱥᱚᱱᱟᱞ ᱰᱨᱮᱥ ᱤᱧ ᱦᱚᱨᱚᱜ ᱞᱮᱜᱮ ᱠᱟᱹᱴᱤᱡ, ᱱᱩᱭ ᱫᱚ ᱠᱟᱹᱴᱤᱡ ᱵᱮᱥ ᱜᱮᱭᱟ ᱯᱟᱞᱮᱫ, ᱢᱮᱱᱟ ᱤᱧ ᱵᱮᱥ ᱟᱞᱮᱭᱟᱜ ᱴᱨᱟᱰᱤᱥᱚᱱᱟᱞ ᱰᱨᱮᱥ ᱤᱧ ᱦᱚᱨᱚᱜ ᱞᱮᱜᱮ, ᱛᱟᱨᱯᱚᱨᱮ ᱱᱟᱦᱟᱜ ᱵᱷᱤᱰᱤᱭᱳ ᱵᱮᱱᱟᱣ᱾ ᱟᱫᱚ ᱥᱮᱱ ᱟᱠᱟᱱᱟ ᱱᱟᱦᱟᱜ, ᱦᱮᱡ ᱞᱮᱱ ᱜᱮ, ᱛᱟᱨᱯᱚᱨᱮ ᱱᱟᱦᱟᱜ ᱤᱧ ᱫᱮᱠᱷᱟᱣ ᱟᱯᱮᱭᱟ᱾ Thank you. आप जा रहे हैं कि रुक रहे हैं? अभी नहीं जाएगा। ओके, ठीक है। हाँ। इधर कहीं पे शादी हो रहा? शादी नहीं, उधर में डेथ हुआ है ना, अच्छा, इसलिए पूरा आदमी गया हुआ है। ᱟᱪᱪᱷᱟ, ᱟᱪᱪᱷᱟ, इसलिए गाँव खाली है क्या? ᱟᱪᱪᱷᱟ, ᱴᱷᱤᱠ ᱜᱮᱭᱟ᱾ ᱱᱚᱰᱮ ᱢᱤᱫ ᱦᱚᱲᱮ ᱜᱚᱡ ᱟᱠᱟᱱᱟ, ᱮᱠᱪᱩᱭᱮᱞᱤ ᱚᱱᱠᱟ ᱛᱮᱜᱤᱧ ᱯᱟᱨᱚᱢᱮᱱᱟ᱾ ᱤᱧ ᱫᱚᱧ ᱢᱮᱱᱟ ᱚᱸᱰᱮ ᱵᱟᱯᱞᱟ ᱦᱩᱭᱩᱜ ᱠᱟᱱᱟ, ᱤᱧ ᱫᱚᱧ ᱵᱚᱞᱚ ᱟᱠᱟᱱᱟ, ᱫᱮᱠᱷᱞᱟ ᱜᱚᱡ ᱟᱠᱟᱱᱟᱭ ᱞᱟᱹᱭᱟᱹᱧ ᱠᱟᱱᱟ ᱠᱚ᱾ ᱛᱟᱨᱯᱚᱨᱮ ᱥᱤᱫᱷᱟᱹ ᱩᱴᱷᱟᱹᱣ ᱦᱮᱡ ᱮᱱᱟᱹᱧ, ᱱᱩᱭ ᱱᱟᱱᱤ ᱥᱟᱶ ᱵᱚᱱ ᱜᱟᱞᱢᱟᱨᱟᱣᱟ ᱱᱟᱦᱟᱜ, ᱛᱟᱨᱯᱚᱨᱮ ᱱᱟᱦᱟᱜ ᱵᱚᱱ ᱪᱟᱞᱟᱜᱼᱟ᱾ ᱳᱠᱮ, ᱴᱷᱤᱠ ᱦᱮ᱾ हाँ, हाँ। ये आने से बोल रहे हैं कि मतलब ऊपर का ड्रेस होने से भी पहन के आ जाएगा। हाँ, ठीक, ठीक, ठीक। Mo asisi video mo chikalo no taru de galala aya. Finally ᱱᱟᱱᱤ ᱛᱟᱵᱚᱱᱮ ᱨᱮᱰᱤ ᱟᱠᱟᱱᱟ᱾ ᱟᱨ ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ᱾ ᱟᱨ ᱱᱚᱝᱠᱟ ᱧᱮᱞᱚᱜ ᱠᱟᱱᱟ᱾ ᱟᱨ ᱡᱩᱫᱤ ᱱᱩᱠᱩᱣᱟᱜ ᱥᱴᱳᱨᱤᱧ ᱞᱟᱹᱭᱟ, ᱢᱟᱱᱮ, ᱦᱮᱸ, ᱥᱴᱳᱨᱤᱧ ᱞᱟᱹᱭᱟ, ᱱᱩᱠᱩ ᱥᱮᱫᱟᱭ ᱫᱚ ᱟᱯᱟᱛᱟᱱᱤ ᱴᱨᱟᱭᱤᱵᱽ ᱫᱚ ᱟᱹᱰᱤ ᱵᱤᱭᱩᱴᱤᱯᱷᱩᱞ ᱠᱚ ᱛᱟᱦᱮᱸ ᱞᱮᱱᱟ, ᱟᱹᱰᱤ ᱪᱚᱨᱚᱠ ᱠᱚ ᱛᱟᱦᱮᱸ ᱞᱮᱱᱟ ᱠᱚ ᱢᱮᱱᱛᱮ ᱠᱚ ᱞᱟᱹᱭᱟ᱾ ᱛᱚ ᱚᱱᱟ ᱤᱫᱤ ᱠᱟᱛᱮ ᱟᱹᱰᱤ ᱪᱚᱨᱚᱠ ᱠᱚ ᱛᱟᱦᱮᱸ ᱞᱮᱱᱟ, ᱚᱱᱟ ᱤᱫᱤ ᱠᱟᱛᱮ ᱡᱟᱦᱟᱸ ᱵᱷᱮᱜᱟᱨ ᱴᱨᱟᱭᱵᱮᱞ ᱦᱚᱲ ᱠᱚ ᱛᱟᱦᱮᱸ ᱞᱮᱱᱟ, ᱱᱩᱠᱩ ᱢᱟᱱᱮ ᱡᱚᱵᱚᱨᱡᱚᱥᱛᱤ ᱤᱫᱤ ᱠᱟᱛᱮ ᱠᱚ ᱵᱟᱯᱞᱟᱜ ᱠᱟᱱ ᱛᱟᱦᱮᱸᱱᱟ᱾ ᱚᱱᱟ ᱠᱷᱟᱹᱛᱤᱨ ᱛᱮ ᱱᱩᱠᱩ ᱫᱚ ᱱᱚᱣᱟ ᱯᱷᱮᱥ ᱨᱮ ᱴᱟᱴᱩ ᱠᱚ ᱵᱮᱱᱟᱣ ᱠᱮᱜᱼᱟ, ᱱᱚᱰᱮ ᱠᱚ ᱞᱟᱜᱟᱣ ᱠᱟᱜᱼᱟ᱾ ᱦᱮᱸ᱾ ᱟᱨ ᱱᱚᱰᱮ ᱫᱚ ᱧᱮᱞ ᱯᱮ, ᱱᱚᱣᱟ ᱢᱩ ᱨᱮᱦᱚᱸᱭ ᱞᱟᱜᱟᱣ ᱠᱟᱜᱼᱟ᱾ ᱟᱨ ᱡᱚᱛᱚ ᱡᱟᱦᱟᱸ ᱥᱮᱫᱟᱭ ᱨᱤᱱ ᱡᱟᱦᱟᱸ ᱱᱩᱠᱩ ᱵᱩᱰᱷᱤ ᱦᱚᱲ ᱢᱮᱱᱟᱜ ᱠᱚᱣᱟ, ᱱᱚᱝᱠᱟ ᱠᱚ ᱞᱟᱜᱟᱣ ᱠᱟᱜᱼᱟ᱾ ᱟᱨ ᱱᱤᱛᱚᱜ ᱱᱟᱦᱟᱜ ᱚᱲᱟᱜ ᱥᱮᱫ ᱱᱟᱦᱟᱜ ᱵᱚᱱ ᱥᱮᱱᱚᱜᱼᱟ᱾ ᱦᱮᱸ? ᱥᱮ ᱡᱚᱦᱟᱨ ᱜᱮ, ᱡᱚᱦᱟᱨ ᱜᱮ᱾ ᱳᱠᱮ᱾ ᱦᱮᱸ᱾ ᱟᱹᱰᱤ ᱪᱚᱨᱚᱠ ᱠᱚ ᱧᱮᱞᱚᱜ ᱛᱟᱦᱮᱸᱫ, ᱚᱱᱟ ᱠᱷᱟᱹᱛᱤᱨ᱾ ᱟᱨᱦᱚᱸ ᱯᱟᱞᱮᱫ ᱦᱚᱦᱚ ᱟᱠᱚ ᱠᱟᱱᱟ ᱯᱟᱞᱮᱫ, ᱟᱨᱦᱚᱸ ᱟᱡ ᱞᱮᱠᱟᱱ ᱠᱚᱜᱮ, ᱟᱨᱦᱚᱸ ᱠᱤᱪᱷᱩ ᱜᱟᱱ ᱩᱱᱠᱩ ᱫᱟᱫᱤ ᱢᱮᱱᱟᱜ ᱠᱚᱣᱟ, ᱢᱟᱱᱮ ᱵᱩᱰᱷᱤ ᱦᱚᱲ ᱢᱮᱱᱟᱜ ᱠᱚᱣᱟ, ᱜᱚᱜᱚ ᱦᱚᱲ, ᱩᱱᱠᱩ ᱦᱚᱦᱚ ᱱᱟᱜ ᱥᱮᱱᱚᱜ ᱠᱟᱱᱟ᱾ ᱟᱨ ᱛᱤ ᱨᱮ ᱱᱚᱝᱠᱟ ᱢᱟᱞᱟ ᱠᱚ, ᱱᱚᱣᱟ ᱥᱳ ᱢᱤ, ᱱᱚᱣᱟ ᱠᱚ ᱦᱚᱨᱚᱜ ᱟᱠᱟᱫ ᱛᱤ ᱨᱮ᱾ ᱟᱨ ᱱᱚᱜᱼᱚ ᱱᱚᱣᱟ ᱡᱟᱦᱟᱸ ᱪᱚᱴ ᱨᱮ ᱦᱚᱨᱚᱜ ᱟᱠᱟᱱ, ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ᱾ ᱟᱨ ᱱᱚᱣᱟ ᱫᱚ ᱛᱟᱠᱚ ᱴᱨᱟᱰᱤᱥᱚᱱᱟᱞ ᱢᱟᱞᱟ ᱠᱟᱱᱟ, ᱟᱨ ᱢᱩ ᱨᱮ ᱱᱚᱝᱠᱟᱭ ᱞᱟᱜᱟᱣ ᱟᱠᱟᱫᱼᱟ᱾ ᱟᱹᱰᱤ ᱤᱱᱴᱟᱨᱮᱥᱴᱤᱝ ᱜᱮᱭᱟ᱾ ᱡᱟᱦᱟᱸ ᱞᱮᱠᱟ ᱮᱠᱪᱩᱭᱮᱞᱤ ᱱᱚᱣᱟ ᱫᱚ ᱥᱟᱹᱨᱤ ᱠᱟᱱ ᱜᱮᱭᱟ, ᱡᱚᱠᱷᱚᱱ ᱥᱮᱫᱟᱭ ᱛᱟᱦᱮᱸ ᱞᱮᱱᱟ ᱠᱚ, ᱢᱟᱱᱮ ᱡᱟᱦᱟᱸ ᱟᱯᱷᱨᱤᱠᱟ ᱴᱨᱟᱭᱤᱵᱽ ᱯᱮ ᱛᱟᱦᱮᱸ ᱞᱮᱱᱟ, ᱢᱩᱨᱥᱤ ᱴᱨᱟᱭᱤᱵᱽ ᱧᱮᱞ ᱯᱮ ᱞᱩᱴᱤ ᱨᱮᱠᱚ ᱞᱟᱜᱟᱣᱮᱫ ᱛᱟᱦᱮᱸᱱ, ᱚᱱᱟ ᱠᱷᱟᱹᱛᱤᱨ ᱜᱮ ᱯᱷᱚᱨᱮᱱᱟᱨ ᱦᱮᱡ ᱠᱟᱛᱮ ᱠᱚ ᱤᱫᱤᱭᱮᱫ ᱠᱚ ᱛᱟᱦᱮᱸᱫ, ᱭᱟ ᱵᱷᱮᱜᱟᱨ ᱴᱨᱟᱭᱤᱵᱽ ᱦᱚᱲ ᱦᱮᱡ ᱠᱟᱛᱮ ᱠᱚ ᱤᱫᱤᱭᱮᱫ ᱠᱚ ᱛᱟᱦᱮᱸᱫ᱾ ᱟᱨ ᱚᱱᱟ ᱦᱤᱥᱟᱹᱵ ᱛᱮ, ᱵᱟᱴ ᱱᱤᱛᱚᱜᱟᱜ ᱴᱟᱭᱤᱢ ᱨᱮ ᱱᱚᱣᱟ ᱦᱚᱸ ᱦᱚᱲ ᱠᱚ ᱢᱮᱱᱮᱫᱼᱟ ᱱᱚᱣᱟ ᱫᱚ ᱢᱤᱫᱴᱟᱝ ᱴᱨᱟᱰᱤᱥᱚᱱᱟᱞ, ᱴᱨᱟᱭᱵᱟᱞ ᱴᱨᱟᱰᱤᱥᱚᱱ ᱠᱟᱱᱟ, ᱚᱱᱟ ᱦᱤᱥᱟᱹᱵ ᱛᱮ ᱯᱨᱚᱢᱳᱴ ᱟᱠᱟᱱᱟ᱾ ᱵᱟᱴ ᱱᱚᱣᱟ ᱠᱤᱪᱷᱤ ᱵᱟᱝ ᱠᱤᱪᱷᱤ ᱥᱚᱛ ᱛᱚ ᱢᱮᱱᱟᱜ ᱜᱮᱭᱟ, ᱪᱮᱫᱟᱜ ᱥᱮ ᱥᱟᱱᱛᱟᱲ ᱨᱮᱦᱚᱸ ᱡᱟᱦᱟᱸ ᱥᱮᱫᱟᱭ ᱤᱧ ᱟᱭᱳ ᱠᱚ, ᱤᱧ ᱵᱩᱰᱤ ᱟᱭᱳ ᱠᱚ, ᱢᱟᱱᱮ ᱩᱱᱠᱩ ᱯᱮ ᱧᱮᱞ ᱠᱚᱣᱟ, ᱩᱱᱠᱩ ᱠᱷᱚᱫᱟ ᱠᱚᱜ ᱛᱟᱦᱮᱸᱫ ᱠᱚ, ᱟᱨ ᱛᱤ ᱠᱚᱨᱮ, ᱱᱚᱣᱟ ᱦᱚᱴᱚᱜ ᱠᱚᱨᱮ, ᱢᱮᱫᱦᱟᱣ ᱠᱚᱨᱮ ᱠᱤᱪᱷᱤ ᱦᱚᱲ ᱠᱚ ᱠᱷᱚᱫᱟ ᱠᱚᱜ ᱛᱟᱦᱮᱸᱫ, ᱵᱟᱴ ᱱᱤᱛᱚᱜ ᱚᱱᱟ ᱵᱟᱭ ᱧᱮᱞᱚᱜ ᱠᱟᱱᱟ᱾ ᱦᱮᱸ? ᱟᱪᱪᱷᱟ᱾ ᱱᱚᱣᱟ ᱫᱚ ᱞᱟᱹᱭᱮᱜᱼᱟ ᱟᱡ ᱠᱟᱱᱟᱭ ᱢᱮᱱᱛᱮ ᱩᱱᱤ ᱫᱚ᱾ ᱦᱮᱸ, ᱦᱮᱸ᱾ ᱚ ᱦᱚᱸ, ᱟᱡᱤᱡ ᱜᱤᱫᱽᱨᱟᱹ ᱠᱟᱱᱟᱭ ᱩᱱᱤ ᱫᱚ᱾ ᱟᱪᱪᱷᱟ, ᱱᱩᱭ ᱫᱚ ᱟᱡᱤᱡ ᱜᱤᱫᱽᱨᱟᱹ ᱠᱟᱱᱟᱭ᱾ ᱟᱨ ᱩᱱᱤ ᱫᱚ ᱟᱡᱟᱜ ᱯᱷᱳᱴᱳ ᱱᱚᱰᱮ ᱫᱚᱦᱚ ᱟᱠᱟᱫᱼᱟᱭ᱾ ᱟᱨ ᱱᱚᱰᱮ ᱫᱚ ᱡᱟᱦᱟᱸ ᱞᱮᱠᱟ ᱱᱚᱣᱟ ᱚᱲᱟᱜ ᱯᱮ ᱧᱮᱞᱮᱜᱼᱟ, ᱱᱚᱣᱟ ᱫᱚ ᱮᱠᱪᱩᱭᱮᱞᱤ ᱟᱯᱟᱛᱟᱱᱤ ᱠᱚᱣᱟᱜ ᱡᱟᱦᱟᱸ ᱴᱨᱟᱭᱵᱮᱞ ᱚᱲᱟᱜ ᱵᱷᱤᱛᱤᱨ ᱫᱚ ᱱᱚᱝᱠᱟ ᱠᱤᱪᱷᱩ ᱛᱟᱦᱮᱱᱟ᱾ ᱟᱨ ᱱᱚᱝᱠᱟ ᱤᱭᱟᱹ ᱠᱚ ᱵᱮᱱᱟᱣ ᱠᱟᱜᱼᱟ, ᱢᱟᱱᱮ ᱱᱚᱰᱮ ᱫᱚ ᱥᱮᱸᱜᱮᱞ ᱠᱚ ᱡᱩᱞᱟ, ᱟᱨ ᱱᱚᱣᱟ ᱪᱮᱛᱟᱱ ᱛᱮ ᱱᱚᱰᱮ ᱫᱚ ᱡᱤᱞ ᱠᱚᱠᱚ ᱨᱚᱦᱚᱲᱟ ᱟᱨ ᱡᱟᱦᱟᱱᱟᱜ ᱥᱟᱦᱟᱱ ᱠᱚᱠᱚ ᱫᱚᱦᱚ ᱠᱟᱜᱼᱟ᱾ ᱟᱨ ᱯᱷᱟᱥᱴ ᱱᱚᱣᱟ ᱫᱚ ᱡᱤᱞ ᱠᱚ ᱨᱚᱦᱚᱲ ᱵᱟᱠᱷᱨᱟ ᱠᱚ ᱫᱚᱦᱚ ᱠᱟᱜᱼᱟ᱾ ᱯᱩᱨᱟᱹ ᱱᱚᱝᱠᱟ ᱚᱲᱟᱜ ᱢᱮᱱᱟᱜᱼᱟ ᱟᱫᱚ᱾ ᱟᱨ ᱫᱤᱱ ᱜᱮ ᱱᱩᱠᱩ ᱱᱚᱰᱮ ᱡᱟᱦᱟᱸ ᱞᱮᱠᱟ ᱤᱭᱟᱹᱭᱮᱱ ᱠᱷᱟᱱ, ᱟᱹᱭᱩᱵ ᱮᱱ ᱠᱷᱟᱱ ᱭᱟ ᱡᱟᱦᱟᱸ ᱛᱤᱱ ᱡᱚᱠᱷᱟᱜ ᱜᱮ ᱱᱚᱝᱠᱟ ᱜᱩᱞ ᱠᱟᱛᱮ ᱠᱚ ᱫᱩᱲᱩᱵ ᱠᱚᱜᱼᱟ, ᱛᱟᱞᱟᱨᱮ ᱥᱮᱸᱜᱮᱞ ᱡᱩᱞ ᱠᱚᱜᱼᱟ, ᱪᱟ ᱠᱚᱠᱚ ᱪᱚᱸᱫᱟᱭᱟ᱾ ᱟᱨ ᱱᱚᱰᱮ ᱫᱚ ᱡᱟᱦᱟᱸ ᱞᱮᱠᱟ ᱟᱵᱚ ᱪᱟᱴᱟ ᱵᱚᱱ ᱵᱮᱱᱟᱣᱟ ᱥᱮ ᱪᱩᱞᱦᱟᱹ ᱪᱮᱛᱟᱱ ᱨᱮ ᱱᱚᱝᱠᱟ ᱦᱟᱹᱠᱩ ᱠᱚ ᱥᱩᱠᱩᱣᱟᱹ ᱠᱚ ᱨᱚᱦᱚᱲ ᱵᱟᱠᱷᱨᱟ ᱟᱨ ᱠᱤᱝᱵᱟ ᱡᱤᱞ ᱨᱚᱦᱚᱲ ᱵᱟᱠᱷᱨᱟ, ᱚᱱᱠᱟ ᱜᱮ ᱱᱚᱰᱮ ᱫᱚ ᱢᱟᱞᱴᱤᱯᱩᱞ ᱢᱮᱱᱟᱜ ᱛᱟᱠᱚᱣᱟ, ᱯᱮᱭᱟ ᱢᱮᱱᱟᱜ ᱛᱟᱠᱚᱣᱟ᱾ ᱞᱟᱛᱟᱨ ᱨᱮᱫᱚ ᱡᱤᱞ ᱠᱚ ᱨᱚᱦᱚᱲᱟ, ᱛᱟᱞᱟ ᱨᱮᱫᱚ ᱥᱟᱦᱟᱱ ᱠᱚ ᱪᱮᱫ ᱠᱚᱪᱚ ᱠᱚ ᱫᱚᱦᱚᱭᱟ, ᱟᱨ ᱪᱮᱛᱟᱱ ᱨᱮᱦᱚᱸ ᱱᱚᱝᱠᱟ ᱢᱮᱱᱟᱜᱼᱟ᱾ ᱟᱨ ᱱᱚᱜᱼᱚ ᱱᱚᱣᱟ ᱫᱚ ᱛᱟᱠᱚ ᱯᱤᱸᱰᱟᱹ, ᱱᱚᱣᱟ ᱫᱚ ᱜᱟᱸᱰᱚ ᱠᱟᱱᱟ ᱛᱟᱠᱚ᱾ ᱚᱱᱟ ᱜᱟᱸᱰᱚ ᱨᱮ ᱟᱹᱭᱩᱵ ᱵᱮᱲᱟ ᱡᱚᱛᱚ ᱦᱚᱲ ᱠᱚ ᱫᱩᱲᱩᱵ ᱠᱚᱜᱼᱟ᱾ ᱱᱚᱰᱮ ᱫᱚ ᱠᱤᱪᱮᱱ ᱛᱟᱠᱚ ᱢᱮᱱᱟᱜᱼᱟ, ᱱᱚᱰᱮ ᱜᱮ ᱟᱹᱨᱩᱵᱟᱠᱚ, ᱱᱚᱰᱮ ᱜᱮᱠᱚ ᱡᱚᱢ ᱧᱩᱭᱟ, ᱱᱚᱰᱮ ᱜᱮ ᱡᱚᱛᱚ ᱠᱤᱪᱷᱩ ᱢᱮᱱᱟᱜ ᱛᱟᱠᱚᱣᱟ᱾ ᱟᱯᱟᱛᱟᱱᱤ᱾ ᱟᱯᱟᱛᱟᱱᱤ ᱴᱨᱟᱭᱤᱵᱽ᱾ ᱟᱯᱟᱛᱟᱱᱤ ᱴᱨᱟᱭᱤᱵᱽ᱾ ᱪᱮᱫ ᱠᱚᱭ ᱞᱟᱹᱭᱮᱫᱼᱟ ᱤᱧ ᱫᱚ ᱵᱟᱹᱧ ᱥᱚᱢᱡᱷᱚᱜ ᱠᱟᱱᱟ᱾ ᱱᱚᱰᱮ ᱨᱩᱣᱟᱹᱲ ᱠᱟᱱ ᱛᱟᱦᱮᱱᱤᱧ, ᱱᱚᱰᱮ ᱱᱟᱣᱟ ᱡᱚᱴᱟᱧ ᱵᱮᱱᱟᱣ ᱟᱠᱟᱫ ᱠᱚᱣᱟ᱾ ᱮᱠᱪᱩᱭᱮᱞᱤ ᱱᱩᱠᱩ ᱫᱚ ᱠᱚᱵᱷᱟᱨ ᱵᱷᱤᱰᱤᱭᱳ ᱠᱚ ᱵᱮᱱᱟᱣᱟ᱾ आपका नाम क्या है? मेरा नाम रिका कोट। आपका? मेरा नाम रिका तसा। रिका तसा, आपका? लिसी लालिम। आपका? मेरा नाम रेन्या बायोर। आपका? और क्रेजी। लिसी दोन। ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ ᱜᱮ᱾ ᱳᱠᱮ᱾ ᱱᱩᱠᱩ ᱡᱤᱨᱳ ᱠᱟ ᱡᱚᱦᱟᱨ ᱜᱮ। इनका सबका, इनका एक यूट्यूब चैनल है, आपका यूट्यूब चैनल नाम बता दीजिए। हाँ, मेरा यूट्यूब चैनल है हेलिका कोट ऑफिशियली। ओके, हेलिका कोट ऑफिशियली। और मेरा यूट्यूब चैनल है, चैनल नेम है दापो किंग AR06। दापो किंग AR06। ओके, अच्छा लगा आप लोग से मिलके। चलो। अच्छा लगा। चलो, बाय बाय। बाय बाय। ᱱᱚᱰᱮ ᱫᱟᱠᱟ ᱡᱚᱢᱤᱧ ᱦᱮᱡ ᱟᱠᱟᱱᱟ ᱟᱨ ᱤᱧᱟᱹᱜ ᱛᱤ ᱠᱟᱹᱢᱤ ᱵᱟᱭ ᱮᱢᱮᱜᱼᱟ ᱨᱮᱭᱟᱲ ᱠᱷᱟᱹᱛᱤᱨ ᱛᱮ᱾ ᱫᱟᱠᱟ ᱪᱩᱯᱩᱫ ᱜᱮ ᱵᱟᱹᱧ ᱪᱩᱯᱩᱫ ᱫᱟᱲᱮᱭᱟᱜ ᱠᱟᱱᱟ, ᱩᱱᱟᱹᱜ ᱢᱩᱥᱠᱤᱞᱟ᱾ ᱯᱩᱨᱟᱹ ᱵᱚᱨᱚᱯ ᱪᱟᱵᱟ ᱟᱠᱟᱱᱟ, ᱯᱩᱨᱟᱹ ᱞᱚᱞᱚᱣᱟᱜ ᱨᱮ ᱱᱚᱝᱠᱟᱧ ᱡᱚᱵᱮᱭᱮᱫ ᱨᱮᱦᱚᱸ ᱪᱮᱫ ᱦᱚᱸ ᱵᱟᱭ ᱪᱤᱠᱟᱹᱜ ᱠᱟᱱᱟ ᱛᱤᱧ᱾ ᱟᱹᱰᱤ ᱠᱚᱥᱴᱚ ᱜᱮᱭᱟ᱾ ᱪᱮᱫ ᱞᱮᱠᱟ ᱨᱤᱧ ᱡᱚᱢᱟ? ᱱᱚᱝᱠᱟ ᱠᱟᱛᱮ ᱱᱚᱝᱠᱟ ᱵᱟᱹᱧ ᱨᱟᱠᱟᱵ ᱫᱟᱲᱮᱭᱟᱜ ᱠᱟᱱᱟ᱾ ᱪᱚᱞᱚ, ᱡᱚᱢ ᱞᱟᱹᱜᱤᱫ ᱟᱨ ᱢᱤᱫᱴᱟᱝ ᱟᱹᱛᱩ ᱵᱚᱱ ᱥᱮᱱᱚᱜᱼᱟ᱾ ᱥᱳ, ᱱᱚᱰᱮ ᱟᱨ ᱢᱤᱫᱴᱟᱝ ᱚᱲᱟᱜ ᱛᱤᱧ ᱦᱮᱡ ᱮᱱᱟ, ᱱᱚᱰᱮ ᱫᱟᱬᱟ ᱵᱟᱲᱟ ᱤᱫᱤ ᱠᱮᱜᱼᱟᱹᱧ᱾ ᱟᱨ ᱱᱚᱰᱮ ᱯᱩᱨᱟᱹ ᱠᱤᱭᱩᱴ ᱵᱟᱨᱭᱟ ᱜᱤᱫᱽᱨᱟᱹ ᱢᱮᱱᱟᱜ ᱠᱤᱱᱟ, ᱟᱨ ᱱᱚᱰᱮ ᱢᱤᱫᱴᱟᱝ ᱫᱟᱫᱟ ᱦᱚᱲ ᱢᱮᱱᱟᱭᱟ, ᱚᱱᱟ ᱵᱟᱵᱟ ᱦᱚᱲ ᱢᱮᱱᱟᱭᱟ᱾ बोलो, लाइक करो वीडियो को। हाँ। चलो, bye bye. Bye bye. Bye bye, bye bye, bye bye. ᱥᱳ, ᱱᱚᱣᱟ ᱛᱟᱠᱚ ᱚᱲᱟᱜ ᱛᱟᱦᱮᱸ ᱞᱮᱱᱟ᱾ ᱟᱨ ᱪᱮᱛᱟᱱ ᱨᱮ ᱚᱲᱟᱜ ᱠᱚ ᱵᱮᱱᱟᱣ ᱟᱠᱟᱫ᱾ ᱱᱚᱜᱼᱚ ᱱᱚᱣᱟ ᱡᱟᱦᱟᱸ ᱵᱟᱨᱭᱟ ᱫᱚ ᱵᱚᱸᱜᱟᱭᱟᱠᱚ ᱱᱚᱰᱮ᱾ ᱟᱨ ᱠᱩᱞᱤ ᱠᱮᱫ ᱠᱚᱣᱟᱧ ᱡᱟᱦᱟᱸ ᱠᱤ ᱱᱚᱣᱟ ᱫᱚᱠᱚ ᱢᱮᱱᱟ ᱵᱚᱰᱤᱜᱟᱨᱰ, ᱵᱚᱰᱤᱜᱟᱨᱰ ᱵᱟᱠᱷᱨᱟ, ᱢᱟᱱᱮ ᱥᱮᱯᱷ ᱵᱟᱠᱷᱨᱟ, ᱚᱲᱟᱜ ᱥᱮᱯᱷ ᱵᱟᱠᱷᱨᱟ ᱚᱱᱟ ᱫᱚᱠᱚ ᱞᱟᱜᱟᱣ ᱠᱟᱜᱼᱟ᱾ ᱮᱭ᱾ ᱪᱮᱫ ᱪᱚᱠᱚ ᱮᱱᱮᱡ ᱡᱚᱝ ᱠᱟᱱᱟ ᱩᱱᱠᱩ ᱜᱤᱫᱽᱨᱟᱹ, ᱟᱠᱚᱣᱟᱜ ᱞᱮᱝᱜᱩᱭᱮᱡᱽ ᱛᱮ, ᱵᱟᱹᱧ ᱵᱟᱰᱟᱭᱟ᱾ ᱥᱳ ᱛᱮᱦᱮᱧᱟᱜ ᱫᱤᱱ ᱢᱟ ᱛᱤᱧ ᱟᱹᱰᱤ ᱵᱷᱟᱹᱜᱤ ᱜᱮ ᱛᱟᱦᱮᱸ ᱞᱮᱱᱟ᱾ ᱟᱨ ᱪᱮᱫ ᱤᱧ ᱢᱮᱱᱟ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱜᱟᱯᱟ ᱠᱚᱥᱮᱫ ᱟᱨᱦᱚᱸ ᱡᱟᱦᱟᱸ ᱥᱮᱫ ᱱᱟᱦᱟᱜ ᱤᱧ ᱥᱮᱱᱚᱜ ᱠᱟᱱ ᱜᱮᱭᱟ ᱱᱟᱦᱟᱜ᱾ ᱱᱤᱛᱚᱜ ᱚᱨᱩᱱᱟᱪᱚᱞ ᱯᱨᱚᱫᱮᱥ ᱨᱮ ᱡᱟᱦᱟᱸ ᱛᱤᱱᱟᱹᱜ ᱴᱨᱟᱭᱵᱮᱞ ᱦᱚᱲ ᱢᱮᱱᱟᱜ ᱠᱚᱣᱟ, ᱡᱟᱦᱟᱸ ᱞᱮᱠᱟ ᱟᱫᱤ ᱴᱨᱟᱭᱤᱵᱽ ᱢᱮᱱᱟᱜ ᱠᱚᱣᱟ, ᱱᱤᱥᱤ ᱴᱨᱟᱭᱤᱵᱽ ᱥᱟᱞᱟᱜ ᱢᱟᱱᱮ ᱱᱤᱛᱚᱝ ᱫᱷᱟᱹᱵᱤᱡ ᱱᱟᱦᱟᱜ ᱯᱨᱚᱯᱚᱨᱞᱤ ᱟᱹᱣᱨᱤ ᱵᱷᱤᱰᱤᱭᱳ ᱟᱹᱣᱨᱤᱧ ᱵᱮᱱᱟᱣᱟ᱾ ᱛᱚ ᱟᱠᱚᱣᱟᱜ ᱞᱟᱭᱤᱯᱷ ᱥᱴᱟᱭᱤᱞ ᱠᱚ ᱱᱟᱦᱟᱜ ᱤᱧ ᱫᱮᱠᱷᱟᱣ ᱟᱯᱮᱭᱟ ᱜᱟᱯᱟ ᱠᱷᱚᱱ ᱱᱟᱦᱟᱜ᱾ ᱱᱚᱰᱮ ᱠᱷᱚᱱ ᱱᱟᱦᱟᱜ ᱵᱷᱮᱜᱟᱨ ᱡᱟᱭᱜᱟ ᱱᱟᱦᱟᱜ ᱤᱧ ᱥᱮᱱᱚᱜ ᱠᱟᱱᱟ᱾ ᱟᱨ ᱡᱟᱦᱳ ᱱᱤᱭᱟᱹ ᱦᱟᱹᱞᱤ ᱜᱮ ᱠᱟᱹᱴᱤᱡ ᱢᱟᱞᱚᱴ ᱤᱫᱤᱭᱮᱱᱟ᱾ ᱟᱨ ᱢᱟᱱᱮ ᱱᱚᱝᱠᱟ ᱡᱤᱱᱤᱥ ᱱᱚᱝᱠᱟ ᱦᱩᱭᱩᱜ ᱠᱟᱱᱟ ᱥᱮ ᱠᱤ, ᱛᱚ ᱵᱟᱹᱭ ᱵᱟᱹᱭ ᱛᱮ ᱡᱟᱦᱟᱸ ᱴᱨᱟᱭᱵᱮᱞ ᱦᱚᱲ ᱠᱚ ᱛᱟᱦᱮᱸ ᱞᱮᱱᱟ, ᱩᱱᱠᱩ ᱠᱷᱨᱤᱥᱴᱤᱭᱟᱱ ᱥᱮᱫ ᱠᱚ, ᱟᱹᱰᱤᱜᱟᱱ ᱠᱷᱨᱤᱥᱴᱤᱭᱟᱱ ᱥᱮᱫ ᱠᱚ ᱠᱚᱱᱵᱷᱟᱨᱴ ᱤᱫᱤᱭᱮᱱᱟ᱾ ᱛᱚ ᱚᱱᱟ ᱠᱷᱟᱹᱛᱤᱨ ᱩᱱᱟᱹᱜ ᱴᱟ ᱡᱤᱱᱤᱥ, ᱢᱟᱱᱮ ᱡᱟᱦᱟᱸ ᱛᱤᱱᱟᱹᱜ ᱧᱮᱞᱚᱜ ᱠᱟᱛᱷᱟ, ᱡᱟᱦᱟᱸ ᱛᱤᱱᱟᱹᱜ ᱠᱟᱞᱪᱟᱨ ᱧᱮᱞ ᱠᱟᱛᱷᱟ, ᱭᱟ ᱱᱤᱛᱚᱝᱟᱜ ᱴᱟᱭᱤᱢ ᱨᱮ ᱱᱚᱣᱟ ᱚᱲᱟᱜ ᱡᱟᱦᱟᱸᱧ ᱛᱟᱦᱮᱸ ᱥᱮᱱ ᱞᱮᱱᱟ, ᱚᱸᱰᱮ ᱫᱚ ᱢᱟᱱᱮ ᱵᱚᱸᱜᱟ ᱵᱩᱨᱩᱭ ᱜᱮᱭᱟ ᱠᱚ, ᱡᱟᱦᱟᱸ ᱞᱮᱠᱟ ᱴᱨᱟᱰᱤᱥᱚᱱ ᱟᱵᱚ ᱚᱱᱛᱮ ᱨᱮ ᱡᱟᱦᱟᱸ ᱞᱮᱠᱟ ᱵᱚᱸᱜᱟ ᱵᱩᱨᱩᱭᱟᱠᱚ᱾ ᱵᱟᱴ ᱟᱨ ᱡᱟᱦᱟᱸ ᱵᱷᱮᱜᱟᱨ ᱚᱲᱟᱜ ᱠᱚᱨᱮ ᱯᱮ ᱧᱮᱞᱟ, ᱚᱞᱢᱳᱥᱴ ᱚᱲᱟᱜ, ᱚᱱᱟ ᱫᱟᱫᱤ ᱚᱲᱟᱜ ᱤᱧ ᱥᱮᱱ ᱞᱮᱱᱟ, ᱚᱸᱰᱮ ᱫᱚ ᱠᱷᱨᱤᱥᱴᱤᱭᱟᱱ ᱠᱟᱱᱟ ᱠᱚ ᱟᱠᱚ ᱫᱚ᱾ ᱛᱚ ᱫᱷᱚᱨᱚᱢ ᱠᱚ ᱵᱚᱫᱚᱞ ᱤᱫᱤ ᱟᱠᱟᱫᱼᱟ᱾ ᱵᱟᱝᱠᱷᱟᱱ ᱫᱚ ᱢᱟᱲᱟᱝ ᱡᱟᱦᱟᱸ ᱱᱩᱠᱩ ᱴᱨᱟᱭᱤᱵᱽ ᱦᱚᱸᱠᱚ ᱛᱟᱦᱮᱸ ᱞᱮᱱᱟ, ᱱᱩᱠᱩ ᱦᱚᱸ ᱨᱤᱞᱤᱡᱚᱱ ᱠᱚ ᱵᱟᱠᱚ ᱤᱭᱟᱹᱭ ᱛᱟᱦᱮᱸᱫ, ᱟᱠᱚᱣᱟᱜ ᱫᱚ ᱡᱟᱦᱟᱸ ᱱᱮᱪᱟᱨ ᱪᱮᱛᱟᱱ ᱨᱮᱜᱮ ᱯᱟᱹᱛᱭᱟᱹᱣ ᱛᱟᱦᱮᱱ ᱠᱟᱱ ᱛᱟᱦᱮᱸᱫ᱾ ᱟᱨ ᱡᱟᱦᱟᱸ ᱞᱮᱠᱟ ᱟᱵᱚ ᱥᱤᱢ ᱥᱩᱠᱨᱤ ᱠᱚᱵᱚᱱ ᱵᱚᱸᱜᱟ ᱠᱚᱣᱟ, ᱚᱱᱠᱟ ᱜᱮᱠᱚ ᱵᱚᱸᱜᱟ ᱠᱚ ᱛᱟᱦᱮᱸᱫ᱾ ᱟᱨ ᱡᱟᱦᱟᱸ ᱞᱮᱠᱟ ᱚᱱᱟ ᱥᱟᱢᱟᱝ ᱨᱮᱠᱚ ᱥᱤᱢ ᱤᱞ ᱠᱚᱠᱚ ᱫᱚᱦᱚ ᱟᱠᱟᱫ, ᱡᱟᱦᱟᱸ ᱥᱤᱢ ᱠᱚ ᱵᱚᱸᱜᱟ ᱠᱚᱣᱟ, ᱚᱱᱟ ᱤᱞ ᱚᱸᱰᱮ ᱠᱚ ᱵᱤᱫ ᱟᱠᱟᱫᱼᱟ᱾ ᱛᱚ ᱵᱷᱮᱜᱟᱨ ᱵᱷᱮᱜᱟᱨ ᱦᱚᱲᱟᱜ ᱵᱷᱮᱜᱟᱨ ᱵᱷᱮᱜᱟᱨ ᱤᱭᱟᱹ ᱢᱮᱱᱟᱜᱼᱟ᱾ ᱛᱚ ᱱᱤᱛᱚᱝ ᱦᱚᱸ ᱟᱹᱰᱤᱜᱟᱱ ᱴᱨᱟᱭᱵᱮᱞ ᱦᱚᱲ ᱢᱮᱱᱟᱜ ᱠᱚᱣᱟ, ᱡᱟᱦᱟᱸ ᱫᱚ ᱥᱤᱴᱤ ᱠᱷᱚᱱ ᱵᱩᱨᱩ ᱠᱚᱨᱮ ᱠᱚ ᱛᱟᱦᱮᱱ ᱠᱟᱱᱟ ᱚᱨᱩᱱᱟᱪᱚᱞ ᱯᱨᱚᱫᱮᱥ ᱨᱮ, ᱩᱱᱠᱩ ᱫᱚ ᱯᱤᱭᱳᱨ ᱴᱨᱟᱭᱵᱮᱞ ᱦᱚᱲ ᱦᱚᱸ ᱢᱮᱱᱟᱜ ᱠᱚᱜᱮᱭᱟ᱾ ᱥᱳ ᱧᱮᱞ ᱞᱮᱜᱮ ᱵᱚᱱ, ᱥᱮᱱ ᱞᱮᱱ ᱜᱤᱧ ᱨᱩᱢ ᱛᱮ᱾ ᱟᱨ ᱡᱟᱦᱟᱸ ᱞᱮᱠᱟᱧ ᱞᱟᱹᱭ ᱠᱮᱜᱼᱟ, ᱯᱞᱤᱡᱽ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱮᱱᱠᱷᱟᱱ ᱤᱧ ᱟᱨ ᱠᱟᱹᱴᱤᱡ ᱢᱳᱴᱤᱵᱷᱮᱴ ᱤᱧ ᱵᱩᱡᱷᱟᱹᱣᱟ ᱟᱨ ᱠᱟᱹᱴᱤᱡ ᱵᱷᱤᱰᱤᱭᱳ ᱵᱮᱱᱟᱣ ᱵᱟᱠᱷᱨᱟ᱾ ᱯᱞᱤᱡᱽ, ᱵᱟᱭ ᱵᱟᱭ᱾